ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱟᱯᱮ ᱡᱟᱦᱟᱸ ᱢᱳᱵᱟᱭᱤᱞ ᱤᱭᱩᱡᱽ ᱜᱮᱭᱟ ᱯᱮ, ᱚᱱᱟ ᱢᱳᱵᱟᱭᱤᱞ ᱨᱮᱱᱟᱜ ᱯᱟᱥᱣᱟᱨᱰ ᱯᱮᱴᱟᱨᱱ ᱡᱟᱦᱟᱸ ᱜᱮ ᱮᱢ ᱠᱟᱫᱟ ᱯᱮ, ᱱᱟᱣᱟ ᱢᱳᱵᱟᱭᱤᱞ ᱦᱩᱭᱩᱜ, ᱯᱩᱨᱟᱹᱱᱟ ᱢᱳᱵᱟᱭᱤᱞ ᱦᱩᱭᱩᱜ, ᱡᱟᱦᱟᱸ ᱜᱮ ᱮᱢ ᱠᱟᱫᱟ ᱯᱮ, ᱚᱱᱟ ᱯᱟᱥᱣᱟᱨᱰ ᱡᱩᱫᱤ ᱦᱤᱲᱤᱧ ᱠᱟᱫᱟ ᱯᱮ, ᱟᱯᱮ ᱪᱮᱫ ᱪᱤᱠᱟᱹᱭᱟ ᱯᱮ? ᱧᱮᱞ ᱯᱮ, ᱯᱟᱥᱣᱟᱨᱰ ᱯᱮᱴᱟᱨᱱ ᱡᱩᱫᱤ ᱦᱤᱲᱤᱧ ᱟᱯᱮ, ᱥᱟᱵ ᱢᱮ ᱢᱤᱫᱴᱮᱱ ᱪᱟᱹᱞᱩ ᱢᱳᱵᱟᱭᱤᱞ ᱪᱟᱞᱟᱜ ᱠᱟᱱ ᱛᱟᱦᱮᱸᱫ, ᱵᱮᱥ ᱨᱟᱱᱤᱝ ᱛᱟᱦᱮᱸ ᱠᱟᱱ ᱛᱟᱦᱮᱸᱫ, ᱚᱱᱟ ᱢᱳᱵᱟᱭᱤᱞ ᱯᱟᱥᱣᱟᱨᱰ ᱮᱢ ᱠᱟᱛᱮ ᱯᱟᱥᱣᱟᱨᱰ ᱟᱫᱚ ᱠᱷᱩᱞᱟᱹᱣ ᱜᱮ ᱵᱟᱝ ᱫᱟᱲᱮᱭᱟᱜ ᱠᱟᱱᱟ ᱯᱮ, ᱛᱟᱦᱚᱞᱮ ᱪᱤᱠᱟᱹᱭᱟ ᱯᱮ? ᱛᱟᱦᱚᱞᱮ ᱚᱱᱟ ᱴᱷᱤᱠ ᱞᱟᱹᱜᱤᱫ ᱨᱤᱯᱮᱭᱟᱨᱤᱝ ᱥᱮᱱᱴᱟᱨ ᱤᱫᱤ ᱦᱩᱭᱩᱜᱼᱟ, ᱚᱠᱟᱨᱮ ᱢᱳᱵᱟᱭᱤᱞ ᱴᱷᱤᱠ ᱜᱮᱭᱟ ᱠᱚ, ᱱᱚᱰᱮ ᱤᱫᱤ ᱦᱩᱭᱩᱜᱼᱟ, ᱠᱮᱭᱟᱨ ᱡᱟᱦᱟᱸ ᱨᱮᱜᱮ ᱤᱫᱤ ᱦᱩᱭᱩᱜ ᱛᱟᱢᱟ, ᱤᱫᱤ ᱠᱟᱛᱮ ᱪᱤᱠᱟᱹᱭ ᱜᱮᱭᱟ ᱠᱚ, ᱛᱟᱨᱯᱚᱨᱮ ᱢᱳᱵᱟᱭᱤᱞ ᱴᱷᱤᱠ ᱮᱢᱟ ᱠᱚ᱾ ᱛᱚᱵᱮ ᱧᱮᱞ ᱯᱮ, ᱡᱩᱫᱤ ᱯᱷᱳᱱ ᱨᱮᱱᱟᱜ ᱯᱟᱥᱣᱟᱨᱰ ᱯᱮᱴᱟᱨᱱ ᱡᱩᱫᱤ ᱱᱤᱡᱮ ᱮᱢ ᱠᱟᱫᱟ ᱯᱮ, ᱚᱱᱟ ᱡᱩᱫᱤ ᱱᱤᱡᱮ ᱜᱮ ᱦᱤᱲᱤᱧ ᱠᱟᱫᱟ ᱯᱮ, ᱛᱟᱦᱚᱞᱮ ᱟᱯᱮ ᱚᱠᱟᱨᱮ ᱤᱫᱤ ᱨᱮᱱᱟᱜ ᱫᱚᱨᱠᱟᱨ ᱜᱮ ᱵᱟᱝ ᱠᱟᱱᱟ᱾ ᱪᱮᱫᱟᱜ ᱢᱟᱥᱮ ᱦᱟᱸᱰᱮ ᱤᱫᱤ ᱞᱮᱠᱷᱟᱱ ᱟᱢ ᱞᱟᱹᱭᱟᱢ ᱟᱢ ᱦᱟᱸᱰᱮ ᱯᱩᱭᱥᱟᱹ ᱮᱠᱥᱴᱨᱟ ᱠᱷᱚᱨᱪᱟᱜ ᱛᱟᱢᱟ, ᱛᱚᱵᱮ ᱞᱟᱹᱭ ᱯᱮ ᱠᱟᱱᱟ ᱚᱱᱟ ᱠᱳᱱᱳ ᱮᱠᱥᱴᱨᱟ ᱯᱩᱭᱥᱟᱹ ᱠᱷᱚᱨᱪᱟ ᱨᱮᱱᱟᱜ ᱫᱚᱨᱠᱟᱨ ᱜᱮ ᱵᱟᱝ ᱠᱟᱱᱟ᱾ ᱛᱚ ᱟᱯᱮ ᱱᱤᱡᱮ ᱱᱤᱡᱮ ᱜᱮ ᱥᱚᱨᱟᱹᱭ ᱫᱟᱲᱮᱭᱟᱜᱼᱟ ᱯᱮ᱾ ᱚᱱᱟ ᱠᱷᱟᱹᱛᱤᱨ ᱛᱮ ᱤᱧ ᱚᱠᱟ ᱳᱭᱮ ᱩᱫᱩᱜ ᱟᱯᱮ ᱠᱟᱹᱱᱟᱹᱧ, ᱤᱧ ᱚᱠᱟ ᱴᱨᱤᱠᱥ ᱤᱧ ᱫᱮᱠᱷᱟᱣ ᱟᱯᱮ ᱠᱟᱱᱟ, ᱟᱯᱮ ᱡᱩᱫᱤ ᱤᱱᱠᱟᱹ ᱵᱷᱟᱵᱛᱮ ᱠᱚᱨᱟᱣ ᱫᱟᱲᱮᱭᱟᱜᱼᱟ ᱯᱮ, ᱛᱟᱦᱚᱞᱮ ᱟᱯᱮ ᱟᱯᱮᱭᱟᱜ ᱢᱳᱵᱟᱭᱤᱞ ᱱᱤᱡᱮ ᱜᱮ ᱨᱤᱥᱴᱟᱨᱴ ᱢᱟᱨᱟ ᱠᱟᱛᱮ ᱪᱟᱹᱞᱩ ᱫᱟᱲᱮᱭᱟᱜᱼᱟ ᱯᱮ᱾ ᱛᱚ ᱵᱚᱭᱦᱟ ᱠᱚ, ᱩᱫᱩᱜ ᱟᱯᱮᱭᱟᱹᱧ ᱱᱚᱜᱼᱚᱭ ᱱᱚᱣᱟ ᱢᱳᱵᱟᱭᱤᱞ, ᱟᱥᱩᱥ ᱠᱳᱢᱯᱟᱱᱤ, ᱟᱥᱩᱥ ᱡᱮᱱᱯᱷᱳᱱ ᱢᱮᱠᱥ ᱯᱨᱳ M10, ᱡᱟᱦᱟᱸ ᱨᱮ ᱱᱚᱣᱟ ᱢᱳᱵᱟᱭᱤᱞ ᱨᱮᱱᱟᱜ ᱯᱮᱴᱟᱨᱱ ᱞᱚᱠ ᱵᱟᱵᱚᱱ ᱞᱟᱲᱟ ᱫᱟᱲᱮᱭᱟᱜ ᱠᱟᱱᱟ᱾ ᱧᱮᱞ ᱧᱟᱢᱮᱫ ᱜᱮᱭᱟᱯᱮ, ᱯᱮᱴᱟᱨᱱ ᱞᱚᱠ ᱵᱟᱝ ᱞᱟᱲᱟᱜ ᱠᱟᱱ ᱛᱟᱵᱚᱱᱟ᱾ ᱟᱨ ᱡᱟᱦᱟᱸᱭ ᱱᱚᱣᱟ ᱢᱳᱵᱟᱭᱤᱞ ᱨᱤᱱᱤᱡ ᱢᱟᱹᱞᱤᱠ, ᱱᱩᱭ ᱫᱚ ᱤᱧᱤᱡ ᱜᱟᱛᱮ ᱠᱚᱲᱟ ᱠᱟᱱᱟᱭ᱾ ᱩᱱᱤᱭᱟᱜ ᱢᱩᱴᱷᱟᱹᱱ ᱫᱚ ᱱᱚᱣᱟ ᱢᱳᱵᱟᱭᱤᱞ ᱨᱮᱱᱟᱜ ᱯᱮᱴᱟᱨᱱ ᱞᱚᱠ ᱞᱟᱲᱟ ᱠᱟᱛᱮᱧ ᱱᱚᱣᱟ ᱢᱳᱵᱟᱭᱤᱞ ᱠᱮᱢᱮᱨᱟ ᱛᱮᱜᱮᱧ ᱩᱫᱩᱜ ᱟᱯᱮᱭᱟ ᱛᱟᱭᱱᱚᱢ ᱛᱮ᱾ ᱯᱩᱭᱞᱩ ᱨᱮ ᱱᱚᱣᱟ ᱢᱳᱵᱟᱭᱤᱞ ᱨᱮᱱᱟᱜ ᱯᱟᱣᱟᱨ ᱯᱮ ᱚᱯᱷ ᱛᱟᱯᱮᱭᱟ᱾ ᱟᱨ ᱢᱤᱫᱴᱤᱡ ᱠᱟᱛᱷᱟ, ᱢᱳᱵᱟᱭᱤᱞ ᱨᱮᱱᱟᱜ ᱥᱤᱢ ᱪᱤᱯ ᱯᱮ ᱞᱟᱲᱟᱭ ᱛᱟᱯᱮᱭᱟ᱾ ᱛᱚ ᱜᱟᱛᱮ ᱠᱚ, ᱱᱤᱛᱚᱜ ᱧᱮᱞ ᱧᱟᱢᱮᱫᱼᱟ ᱯᱮ ᱵᱷᱚᱞᱤᱭᱟᱢ ᱟᱯ ᱵᱚᱴᱚᱱ ᱟᱨ ᱯᱟᱣᱟᱨ ᱵᱚᱴᱚᱱ᱾ ᱧᱮᱞ ᱧᱟᱢᱮᱫᱼᱟ ᱯᱮ ᱵᱷᱚᱞᱤᱭᱟᱢ ᱟᱯ ᱵᱚᱴᱚᱱ ᱟᱨ ᱯᱟᱣᱟᱨ ᱵᱚᱴᱚᱱ, ᱚᱠᱟᱴᱟᱜ ᱛᱮ ᱞᱟᱲᱟᱭᱟᱵᱚ, ᱯᱷᱳᱱ ᱠᱚ ᱚᱯᱷ ᱜᱮᱭᱟ ᱵᱚ, ᱚᱱ ᱜᱮᱭᱟ ᱵᱚ, ᱚᱱᱮ ᱚᱱᱟ ᱵᱷᱚᱞᱤᱭᱟᱢ ᱟᱯ ᱟᱨ ᱯᱟᱣᱟᱨ ᱵᱚᱴᱚᱱ ᱢᱤᱫ ᱥᱟᱶᱛᱮ ᱴᱤᱯᱟᱹᱭᱟᱯᱮ, ᱴᱷᱤᱠ ᱜᱮᱭᱟ? ᱢᱤᱫ ᱥᱟᱶᱛᱮ ᱴᱤᱯᱟᱹ ᱞᱮᱠᱷᱟᱱ ᱜᱮ ᱞᱟᱲᱟᱜᱼᱟ, ᱴᱷᱤᱠ ᱜᱮᱭᱟ? ᱧᱮᱞ ᱧᱟᱢᱟᱯᱮ ᱥᱠᱨᱤᱱ ᱨᱮ ᱚᱱᱮ ᱚᱱᱠᱟ ᱚᱞ ᱠᱚ ᱨᱟᱠᱟᱵᱚᱜᱼᱟ᱾ ᱱᱚᱰᱮ 4 ᱱᱚᱢᱵᱚᱨ ᱨᱮ ᱢᱤᱫᱴᱤᱡ ᱚᱯᱥᱟᱱ ᱯᱮ ᱧᱮᱞ ᱧᱟᱢᱟ, ᱯᱷᱮᱠᱴᱚᱨᱤ ᱰᱟᱴᱟ ᱨᱤᱥᱮᱴ᱾ ᱱᱚᱣᱟ ᱯᱷᱮᱠᱴᱚᱨᱤ ᱰᱟᱴᱟ ᱨᱤᱥᱮᱴ ᱨᱮᱯᱮ ᱠᱞᱤᱠᱟ, ᱳᱠᱮ ᱟᱯᱮ᱾ ᱟᱨ ᱱᱚᱣᱟ ᱥᱩᱭᱤᱪ ᱟᱬᱜᱚ ᱞᱟᱹᱜᱤᱫ ᱢᱟᱭᱱᱟᱥ ᱵᱟᱴᱚᱱ ᱯᱮ ᱠᱞᱤᱠᱟ, ᱟᱨ ᱳᱠᱮ ᱞᱟᱹᱜᱤᱫ ᱱᱚᱣᱟ ᱦᱳᱢ ᱵᱟᱴᱚᱱ ᱯᱮ ᱳᱠᱮᱭᱟ᱾ ᱱᱚᱰᱮ ᱠᱞᱤᱠ ᱠᱟᱛᱮ ᱱᱚᱣᱟ ᱤᱭᱮᱥ ᱚᱯᱥᱮᱱ, ᱱᱳ ᱚᱯᱥᱮᱱ ᱨᱮ ᱢᱮᱱᱟᱜᱼᱟ, ᱱᱚᱣᱟ ᱤᱭᱮᱥ ᱚᱯᱥᱮᱱ ᱨᱮᱯᱮ ᱠᱞᱤᱠᱟ, ᱦᱳᱢ ᱵᱟᱴᱚᱱ ᱛᱮᱯᱮ ᱳᱠᱮᱭᱟ᱾ ᱧᱮᱞ ᱧᱟᱢᱟᱯᱮ ᱚᱱᱮ ᱚᱱᱠᱟ ᱚᱞ ᱞᱟᱛᱟᱨ ᱠᱷᱚᱱᱟᱜ ᱨᱟᱠᱟᱵᱚᱜᱼᱟ᱾ ᱱᱚᱣᱟ ᱫᱚ ᱢᱳᱵᱟᱭᱤᱞ ᱨᱮᱱᱟᱜ ᱥᱟᱱᱟᱢ ᱰᱟᱴᱟ ᱜᱮ ᱨᱤᱥᱮᱴᱚᱜ ᱠᱟᱱ ᱛᱟᱵᱚᱱᱟ ᱟᱨ ᱟᱯᱱᱟ ᱟᱯᱱᱤ ᱢᱳᱵᱟᱭᱤᱞ ᱚᱱᱚᱜ ᱛᱟᱵᱚᱱᱟ᱾ ᱢᱳᱵᱟᱭᱤᱞ ᱳᱯᱮᱱᱚᱜ ᱠᱟᱱᱟ᱾ ᱢᱳᱵᱟᱭᱤᱞ ᱨᱮᱱᱟᱜ ᱠᱤᱴᱠᱮᱴ ᱵᱷᱟᱨᱥᱮᱱ ᱯᱮ ᱧᱮᱞ ᱧᱟᱢᱮᱫᱟ, ᱤᱱᱠᱨᱤᱡᱤᱝᱚᱜ ᱠᱟᱱᱟ᱾ ᱵᱚᱭᱦᱟ ᱠᱚ, ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱧᱮᱞ ᱧᱟᱢ ᱮᱫᱟ ᱯᱮ, ᱢᱳᱵᱟᱭᱤᱞ ᱨᱮᱱᱟᱜ ᱡᱷᱚᱛᱚᱢ ᱰᱟᱴᱟ ᱵᱚᱱ ᱨᱤᱥᱮᱴ ᱠᱟᱛᱮ ᱢᱳᱵᱟᱭᱤᱞ ᱵᱚᱱ ᱞᱟᱲᱟ ᱟᱠᱟᱫᱟ᱾ ᱡᱚᱠᱷᱚᱱ ᱱᱟᱣᱟ ᱢᱳᱵᱟᱭᱤᱞ ᱯᱮ ᱦᱟᱛᱟᱣ ᱜᱮᱭᱟ, ᱧᱮᱞ ᱧᱟᱢᱟ ᱯᱮ ᱢᱳᱵᱟᱭᱤᱞ ᱞᱟᱲᱟ ᱥᱚᱢᱚᱭ ᱚᱱᱮ ᱚᱱᱠᱟ ᱤᱱᱴᱟᱨᱯᱷᱮᱥ ᱦᱤᱡᱩᱜ ᱜᱮᱭᱟ᱾ ᱱᱚᱰᱮ ᱟᱯᱮᱭᱟᱜ ᱞᱮᱝᱜᱩᱭᱮᱡᱽ ᱯᱮ ᱥᱮᱴᱤᱝᱟ ᱯᱩᱭᱞᱩ, ᱤᱝᱞᱤᱥ ᱞᱮᱝᱜᱩᱭᱮᱡᱽ ᱯᱮ ᱠᱚᱨᱟᱭᱟ᱾ ᱚᱱᱟ ᱯᱚᱨᱮ ᱥᱴᱟᱨᱴ ᱨᱮᱯᱮ ᱠᱞᱤᱠᱟ᱾ ᱵᱚᱭᱦᱟ ᱠᱚ, ᱱᱚᱣᱟ ᱠᱚᱢᱯᱞᱤᱴ ᱞᱟᱹᱜᱤᱫ ᱣᱟᱭᱯᱷᱟᱭ ᱟᱜ ᱡᱚᱨᱩᱨᱤ ᱞᱟᱹᱠᱛᱤ ᱠᱟᱱᱟ᱾ ᱫᱩᱥᱨᱟᱹ ᱢᱳᱵᱟᱭᱤᱞ ᱨᱮᱱᱟᱜ ᱦᱚᱴᱥᱯᱚᱴ ᱯᱮ ᱚᱱᱟ, ᱵᱟᱝᱠᱷᱟᱱ ᱚᱠᱟᱨᱮ ᱣᱟᱭᱯᱷᱟᱭ ᱯᱷᱨᱤ ᱧᱟᱢᱚᱜ ᱠᱟᱱᱟ, ᱚᱸᱰᱮ ᱯᱮ ᱥᱮᱱᱚᱜᱼᱟ᱾ ᱤᱧ ᱟᱨ ᱢᱤᱫᱴᱤᱡ ᱢᱳᱵᱟᱭᱤᱞ ᱛᱮ ᱦᱚᱴᱥᱯᱚᱴ ᱤᱧ ᱚᱱ ᱠᱟᱫᱟ᱾ ᱧᱮᱞ ᱧᱟᱢᱮᱫ ᱛᱟᱯᱮ ᱠᱟᱱᱮᱠᱴᱤᱝᱚᱜ ᱠᱟᱱᱟ ᱣᱟᱭᱯᱷᱟᱭ᱾ ᱧᱮᱞ ᱧᱟᱢᱮᱫ ᱛᱟᱯᱮ ᱣᱟᱭᱯᱷᱟᱭ ᱦᱮᱡ ᱟᱠᱟᱱᱟ᱾ ᱱᱚᱣᱟ ᱣᱟᱭᱯᱷᱟᱭ ᱨᱮᱱᱟᱜ ᱯᱟᱥᱣᱟᱨᱰ ᱵᱚᱱ ᱮᱢᱟ᱾ ᱫᱮᱱ ᱠᱟᱱᱮᱠᱴ ᱚᱯᱥᱚᱱ ᱨᱮᱵᱚᱱ ᱠᱞᱤᱠᱟ᱾ ᱱᱚᱰᱮ ᱱᱮᱠᱥᱴ ᱨᱮᱵᱚᱱ ᱠᱞᱤᱠᱟ᱾ ᱢᱳᱵᱟᱭᱤᱞ ᱟᱯᱰᱮᱴᱚᱜ ᱠᱟᱱ ᱛᱟᱵᱚᱱᱟ᱾ ᱡᱟᱥᱴ ᱮ ᱥᱮᱠᱮᱱᱰ ᱚᱞ ᱨᱟᱠᱟᱵ ᱠᱟᱱᱟ᱾ ᱟᱨ ᱱᱤᱛᱚᱜ ᱧᱮᱞ ᱧᱟᱢᱮᱫ ᱛᱟᱯᱮ copy apps to data, next ᱨᱮᱯᱮ ᱠᱞᱤᱠᱟ᱾ ᱱᱚᱰᱮ ᱚᱞ ᱨᱟᱠᱟᱵ ᱠᱟᱱᱟ ᱵᱨᱤᱝ your data from. ᱱᱚᱰᱮ ᱠᱷᱚᱱᱟᱜ ᱢᱤᱫᱴᱤᱡ ᱚᱯᱥᱮᱱ ᱯᱮ ᱪᱩᱡᱟ᱾ ᱤᱧ ᱱᱚᱣᱟ ᱢᱳᱵᱟᱭᱤᱞ ᱚᱯᱥᱮᱱ ᱨᱮ ᱠᱞᱤᱠ ᱠᱟᱛᱮ ᱱᱚᱰᱮ ᱠᱷᱚᱱᱟᱜ ᱜᱤᱧ ᱥᱟᱭᱤᱱ ᱤᱱᱟ᱾ ᱱᱮᱠᱥᱴ ᱨᱮᱯᱮ ᱠᱞᱤᱠᱟ᱾ ᱱᱚᱰᱮ ᱧᱮᱞ ᱧᱟᱢᱮᱫ ᱛᱟᱯᱮ ᱵᱷᱮᱨᱤᱯᱷᱟᱭ ᱯᱮᱴᱟᱨᱱ, ᱯᱮᱴᱟᱨᱱ ᱯᱮ ᱮᱢ ᱫᱟᱲᱮᱭᱟᱜᱼᱟ, ᱵᱟᱝᱠᱷᱟᱱ ᱱᱚᱣᱟ ᱚᱞ ᱚᱯᱥᱮᱱ ᱨᱮᱯᱮ ᱠᱞᱤᱠ ᱠᱟᱛᱮ ᱯᱮ ᱩᱰᱩᱝ ᱫᱟᱲᱮᱭᱟᱜᱼᱟ᱾ ᱱᱚᱰᱮ ᱥᱟᱭᱤᱱ ᱤᱱ ᱠᱚᱨᱟᱣ ᱞᱮᱭᱟ ᱠᱚ, ᱥᱟᱭᱤᱱ ᱤᱱ ᱠᱚᱨᱟᱣ ᱫᱟᱲᱮᱭᱟᱜᱼᱟ ᱯᱮ, ᱵᱟᱝᱠᱷᱟᱱ ᱱᱚᱛᱮ ᱥᱠᱤᱯ ᱚᱯᱥᱮᱱ ᱨᱮ ᱠᱞᱤᱠ ᱠᱟᱛᱮ ᱯᱮ ᱩᱰᱩᱝ ᱫᱟᱲᱮᱭᱟᱜᱼᱟ᱾ ᱱᱚᱰᱮ ᱯᱮ ᱥᱠᱤᱯ ᱚᱯᱥᱮᱱ ᱨᱮᱯᱮ ᱠᱞᱤᱠᱟ᱾ ᱱᱚᱰᱮ ᱢᱳᱨ ᱚᱯᱥᱮᱱ ᱨᱮᱯᱮ ᱠᱞᱤᱠᱟ, ᱮᱠᱥᱮᱯᱴ ᱚᱯᱥᱮᱱ ᱨᱮᱯᱮ ᱠᱞᱤᱠᱟ᱾ ᱱᱚᱰᱮ ᱳᱠᱮ ᱟᱯᱮ᱾ Adding to finishing touches. ᱱᱚᱰᱮ ᱚᱞ ᱨᱟᱠᱟᱵᱚᱜᱼᱟ ᱯᱨᱚᱴᱮᱠᱴ your phone. ᱱᱚᱰᱮ ᱱᱳ thanks option ᱯᱮ ᱧᱮᱞ ᱧᱟᱢᱮᱫᱟ, ᱱᱚᱣᱟ ᱱᱳ thanks option ᱨᱮᱯᱮ ᱠᱞᱤᱠᱟ᱾ ᱥᱠᱤᱯ ᱚᱯᱥᱟᱱ ᱨᱮᱯᱮ ᱠᱞᱤᱠ ᱠᱟᱛᱮ ᱱᱚᱣᱟ ᱱᱮᱠᱥᱴ ᱚᱯᱥᱟᱱ ᱨᱮᱯᱮ ᱠᱞᱤᱠᱟ᱾ ᱱᱚᱰᱮ ᱯᱮ ᱱᱮᱠᱥᱴᱟ, ᱱᱚᱰᱮ ᱯᱮ ᱰᱟᱱᱟ᱾ ᱛᱚ ᱯᱨᱚᱯᱟᱨᱞᱤ ᱟᱵᱚᱣᱟᱜ ᱢᱳᱵᱟᱭᱤᱞ ᱨᱮᱱᱟᱜ ᱞᱚᱠ ᱵᱚᱱ ᱞᱟᱲᱟ ᱫᱟᱲᱮ ᱟᱠᱟᱫᱟ᱾